ᱦᱚᱡᱨᱚᱛ ᱟᱞᱤ ᱢᱚᱞᱚᱱᱟ ᱱᱩᱭ ᱫᱚ ᱫᱳᱥᱤᱫᱟᱨ ᱫᱚᱭ ᱵᱟᱝ ᱠᱟᱱᱟ᱾ ᱟᱵᱚᱣᱟᱜ ᱫᱤᱥᱚᱢ ᱭᱩᱴᱩᱵᱽ ᱪᱮᱱᱮᱞ ᱨᱮᱱᱟᱜ ᱵᱤᱪᱟᱹᱨ, ᱫᱳᱥᱤᱫᱟᱨ ᱫᱚᱭ ᱵᱟᱝ ᱠᱟᱱᱟ, ᱵᱚᱞᱠᱤ ᱟᱵᱚ ᱟᱹᱫᱤᱵᱟᱹᱥᱤ ᱠᱟᱱᱟ ᱵᱚᱱ ᱱᱚᱣᱟ ᱨᱮᱱ ᱫᱳᱥᱤᱫᱟᱨ᱾ ᱥᱟᱱᱟᱢ ᱠᱚ ᱡᱚᱦᱟᱨ, ᱤᱧ ᱜᱮ ᱪᱚᱱᱫᱚᱱ ᱴᱩᱰᱩ ᱟᱨ ᱟᱯᱮ ᱯᱮ ᱧᱮᱞᱮᱫ ᱠᱟᱱ ᱪᱚᱱᱫᱚᱱ ᱠᱟᱹᱴᱤᱡ ᱵᱟᱹᱵᱩ ᱭᱩᱴᱩᱵᱽ ᱪᱮᱱᱮᱞ᱾ ᱜᱟᱛᱮ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱮᱱᱮᱡ ᱥᱤᱵᱤᱞ ᱥᱚᱲᱚᱢ ᱯᱮ ᱵᱩᱡᱷᱟᱹᱣᱟ᱾ ᱛᱚᱵᱮ ᱜᱟᱛᱮ ᱠᱚ, ᱵᱷᱤᱰᱤᱭᱳᱧ ᱥᱴᱟᱨᱴ ᱠᱟᱜ ᱞᱮᱜᱮ᱾ ᱦᱮᱸ ᱵᱚᱭᱦᱟ ᱠᱚ, ᱚᱠᱟ ᱦᱚᱸᱜᱼᱚᱭ ᱵᱟᱹᱨᱭᱟᱹᱲ ᱦᱮᱢᱵᱨᱚᱢ ᱫᱟᱫᱟᱭ ᱢᱮᱱ ᱠᱮᱫ, ᱢᱚᱞᱟᱱᱟ ᱦᱟᱡᱨᱟᱛ ᱟᱞᱤ ᱫᱚ ᱫᱳᱥᱤᱫᱟᱨ ᱫᱚ ᱵᱟᱝ ᱠᱟᱱᱟᱭ᱾ ᱮᱱᱠᱷᱟᱱ ᱱᱩᱭ ᱪᱮᱫ ᱤᱭᱟᱹᱛᱮ ᱢᱮᱱ ᱠᱮᱫᱟᱭ ᱟᱨ ᱪᱮᱫᱟᱜ ᱮ ᱢᱮᱱ ᱠᱮᱫᱟ? ᱮᱱᱠᱷᱟᱱ ᱟᱵᱚ ᱥᱟᱱᱛᱟᱞ ᱥᱚᱢᱟᱡᱽ ᱨᱮ ᱚᱠᱚᱨ ᱱᱤᱛ ᱦᱟᱹᱵᱤᱡ ᱦᱚᱸ ᱚᱱᱠᱟᱱ ᱵᱤᱪᱟᱹᱨ ᱵᱟᱹᱱᱩᱜ ᱛᱟᱵᱚᱱᱟ᱾ ᱟᱨ ᱱᱩᱭ ᱚᱠᱟ ᱥᱟᱱᱛᱟᱞ ᱵᱚᱠᱟᱭ ᱢᱮᱱ ᱠᱚᱣᱟ ᱵᱚᱱ, ᱚᱱᱟ ᱞᱟᱹᱜᱤᱫ ᱛᱮᱦᱮᱧ ᱦᱟᱹᱵᱤᱡ ᱢᱤᱫᱴᱮᱱ ᱟᱹᱛᱩ ᱨᱮᱦᱚᱸ ᱵᱟᱝ ᱠᱚ ᱵᱤᱪᱟᱹᱨ ᱞᱮᱱᱟ᱾ ᱟᱨ ᱵᱟᱹᱠᱤ ᱭᱩᱴᱩᱵᱟᱨ ᱫᱚᱠᱚ ᱢᱮᱱᱫᱟ, ᱪᱮᱫᱟᱜ ᱱᱩᱭ ᱵᱟᱹᱨᱭᱟᱹᱲ ᱦᱮᱢᱵᱨᱚᱢ ᱫᱚ ᱢᱩᱥᱞᱟᱹ ᱥᱟᱯᱳᱨᱴᱮ ᱨᱚᱲᱫᱟ? ᱮᱱᱠᱷᱟᱱ ᱱᱩᱭ ᱪᱮᱫ ᱠᱷᱟᱹᱛᱤᱨ ᱨᱚᱲ ᱠᱟᱱᱟ ᱱᱚᱝᱠᱟ? ᱡᱟᱛᱮ ᱟᱵᱚ ᱥᱟᱱᱛᱟᱞ ᱥᱚᱢᱟᱡᱽ ᱨᱮᱱ, ᱟᱹᱫᱤᱵᱟᱹᱥᱤ ᱥᱚᱢᱟᱡᱽ ᱨᱮᱱ ᱡᱟᱛᱮ ᱵᱚᱱ ᱵᱤᱪᱟᱹᱨᱚᱜ, ᱟᱨ ᱱᱚᱝᱠᱟ ᱡᱟᱛᱮ ᱟᱵᱚ ᱮᱴᱟᱜ ᱪᱷᱟᱹᱛᱤᱠ ᱡᱟᱹᱛ ᱱᱚᱝᱠᱟ ᱵᱚᱠᱟ ᱵᱟᱝ ᱠᱚ ᱢᱮᱛᱟᱣᱟᱵᱚᱱ ᱢᱤᱫ ᱫᱤᱱ ᱦᱤᱞᱳᱜ, ᱟᱨ ᱟᱵᱚᱣᱟᱜ ᱵᱮᱵᱚᱥᱛᱷᱟ ᱢᱚᱡᱽ ᱛᱟᱦᱮᱱ ᱛᱟᱵᱚᱱ᱾ ᱱᱚᱣᱟ ᱠᱷᱟᱹᱛᱤᱨ ᱡᱟᱛᱮ ᱱᱚᱣᱟ ᱠᱚ ᱵᱤᱪᱟᱹᱨ ᱩᱰᱩᱠ ᱢᱟ᱾ ᱟᱜᱟᱨ ᱟᱵᱚ ᱥᱟᱱᱛᱟᱞ ᱟᱹᱫᱤᱵᱟᱹᱥᱤ ᱥᱚᱢᱟᱡᱽ ᱨᱮ ᱡᱩᱫᱤ ᱵᱟᱝ ᱵᱚᱱ ᱵᱤᱪᱟᱹᱨᱚᱜᱼᱟ, ᱱᱚᱝᱠᱟ ᱨᱚᱰᱚᱡ ᱠᱚᱪᱞᱚᱱ ᱟᱵᱚ ᱪᱮᱛᱟᱱ ᱨᱮᱠᱚ ᱪᱟᱞᱟᱣᱮᱫ ᱠᱟᱱ, ᱮᱱᱠᱷᱟᱱ ᱟᱵᱚ ᱥᱟᱱᱛᱟᱞ ᱫᱚ ᱟᱨᱦᱚᱸ ᱞᱟᱛᱟᱨ ᱥᱮᱫ ᱜᱮᱵᱚᱱ ᱧᱩᱨᱦᱟᱹᱜᱼᱟ᱾ ᱮᱱᱠᱷᱟᱱ ᱟᱵᱚ ᱥᱟᱱᱛᱟᱞ ᱢᱟ ᱱᱤᱛ ᱦᱟᱹᱵᱤᱡ ᱱᱚᱣᱟ ᱠᱚᱨᱮᱱᱟᱜ ᱵᱤᱪᱟᱹᱨ ᱜᱮ ᱵᱟᱹᱱᱩᱜᱼᱟ, ᱠᱷᱟᱹᱞᱤ ᱦᱟᱺᱰᱤ ᱨᱮᱱᱟᱜ ᱵᱤᱪᱟᱹᱨ ᱜᱮ᱾ ᱟᱵᱚ ᱥᱟᱱᱛᱟᱞ ᱡᱩᱫᱤ ᱵᱟᱝ ᱵᱚᱱ ᱵᱤᱪᱟᱹᱨᱚᱜᱼᱟ, ᱮᱱᱠᱷᱟᱱ ᱵᱟᱝ ᱵᱤᱪᱟᱹᱨ ᱠᱟᱨᱚᱱ ᱛᱮ ᱱᱩᱠᱩ ᱥᱟᱭᱤᱰ ᱨᱮᱯᱮ ᱧᱮᱞᱮᱫ ᱠᱚ, ᱱᱩᱠᱩ ᱠᱩᱲᱤ ᱦᱚᱲᱟᱜ ᱮᱱᱠᱷᱟᱱ ᱪᱮᱫ ᱦᱟᱞᱟᱛ ᱦᱩᱭ ᱠᱟᱱᱟ ᱛᱤᱦᱤᱧ, ᱵᱟᱝ ᱵᱚᱱ ᱵᱤᱪᱟᱹᱨᱚᱜ ᱠᱟᱨᱚᱱ ᱛᱮ᱾ ᱟᱜᱟᱨ ᱡᱩᱫᱤ ᱵᱚᱱ ᱵᱤᱪᱟᱹᱨ ᱠᱚᱜᱼᱟ, ᱱᱩᱠᱩ ᱠᱩᱲᱤ ᱦᱚᱲᱟᱜ ᱱᱚᱝᱠᱟ, ᱱᱩᱠᱩᱣᱟᱜ ᱦᱟᱞᱟᱛ ᱱᱚᱝᱠᱟ ᱵᱟᱝ ᱦᱩᱭ ᱠᱚᱜᱼᱟ᱾ देखिए, हम लोग को नहीं जाने दे रहा है, हम लोग को इतना मार रहा है डंडा से यहाँ पे। इसीलिए हम लोग जाएंगे। बिना गलती का मार दिया डंडा से। ᱟᱞᱮ ᱵᱤᱱᱟᱹ ᱜᱟᱹᱞᱛᱤ ᱛᱮᱠᱚ ᱛᱷᱟᱢ ᱞᱮ ᱛᱟᱦᱮᱱᱟ, ᱤᱱᱟᱹ ᱢᱮᱱᱛᱮ ᱟᱞᱮ ᱥᱮᱱᱚᱜ ᱛᱮ ᱟᱞᱮ ᱱᱟᱢ ᱛᱟᱦᱮᱱᱟ ᱱᱮᱱ ᱠᱳᱢᱯᱟᱱᱤ ᱛᱮ᱾ ᱟᱞᱮ ᱩᱣᱟ ᱜᱮᱞᱮ ᱥᱮᱱᱚᱜᱼᱟ᱾ ᱩᱣᱟ ᱜᱮᱞᱮ ᱥᱮᱱᱚᱜᱼᱟ᱾ हम लोग कहीं नहीं जाएंगे, केवल घर जाएंगे। हम लोग को घर जाना है। ᱛᱟᱢ ᱠᱨᱤ ᱛᱟᱞᱮ ᱱᱤᱱᱤ ᱯᱟᱨᱮ, ᱛᱤ ᱠᱚ ᱨᱟᱹᱯᱩᱫ ᱛᱟᱨᱤ, ᱱᱤᱱᱤ ᱯᱟᱨᱮ᱾ ᱠᱟᱭ ᱥᱮᱱᱫᱟᱭᱮ, ᱥᱮᱱᱫᱚ ᱥᱮᱱᱫᱟᱭᱮ, ᱛᱤ ᱠᱚ ᱨᱟᱹᱯᱩᱫ ᱛᱟᱭ ᱡᱟᱱᱟ ᱠᱟᱭ ᱯᱟᱭᱴᱤ ᱫᱟᱭᱮ, ᱮᱱᱫᱚᱲᱚ ᱟᱞᱮ ᱜᱮ ᱡᱟᱹᱱᱤᱡ ᱠᱚ ᱛᱟᱢ ᱞᱮᱭᱟ, ᱵᱤᱱᱟᱹ ᱜᱟᱹᱞᱛᱤ ᱛᱮᱠᱚ ᱛᱟᱢ ᱞᱮ ᱛᱟᱱ ᱨᱮᱫᱚ᱾ ᱢᱩᱥᱤᱝᱮᱢ ᱪᱩᱴᱤ ᱠᱮ ᱨᱮᱜᱮ ᱱᱤᱢᱤᱝ ᱠᱚ ᱛᱟᱢ ᱛᱟᱱᱟ, ᱤᱱᱟᱹ ᱢᱮᱱᱛᱮ ᱟᱞᱮ ᱠᱟᱞᱮ ᱛᱟᱭᱱᱮ ᱱᱤᱱᱛᱟ ᱥᱮᱱᱚᱜ ᱨᱮᱞᱮ᱾ ᱱᱤ ᱫᱚ ᱛᱟᱞᱮ ᱪᱩᱴᱤ ᱦᱚᱸ ᱠᱟ ᱪᱩᱴᱤ ᱞᱮᱰᱟ, ᱡᱟᱱᱟ ᱦᱚᱸ ᱠᱟ, ᱯᱩᱨᱮ ᱢᱟᱭᱱᱮ ᱪᱩᱴᱤ ᱛᱟᱰᱟ᱾ ᱮᱱᱰᱮᱨᱤᱭᱚ ᱛᱟᱢ ᱠᱤᱰᱤ ᱠᱚ᱾ ᱵᱚᱭᱦᱟ ᱠᱚ, ᱤᱧ ᱥᱮᱫ ᱠᱷᱚᱱ ᱫᱚ ᱵᱟᱹᱨᱭᱟᱹᱲ ᱦᱮᱢᱵᱨᱚᱢ ᱫᱚ ᱴᱷᱤᱠ ᱜᱮ ᱢᱮᱱ ᱟᱠᱟᱫᱼᱟᱭ, ᱮᱱᱠᱷᱟᱱ ᱵᱟᱹᱲᱤᱡ ᱵᱟᱭ ᱢᱮᱱ ᱠᱟᱜᱼᱟ᱾ ᱟᱨ ᱵᱟᱹᱠᱤ ᱤᱭᱩᱴᱩᱵᱟᱨ ᱫᱚ ᱠᱷᱟᱹᱞᱤ ᱥᱟᱵᱥᱠᱨᱟᱭᱤᱵ ᱟᱨ ᱵᱷᱤᱭᱩᱥ ᱫᱚᱨᱠᱟᱨ ᱛᱟᱠᱚ᱾ ᱚᱱᱟ ᱤᱭᱟᱹᱛᱮ ᱵᱟᱹᱨᱭᱟᱹᱲ ᱦᱮᱢᱵᱨᱚᱢ ᱫᱟᱫᱟᱣᱟᱜ ᱡᱚᱵᱚᱨᱡᱚᱥ ᱩᱱᱤᱭᱟᱜ ᱜᱟᱹᱞᱛᱤ ᱠᱚ ᱧᱟᱢ ᱮᱫᱟ ᱟᱨ ᱠᱚ ᱥᱟᱵ ᱨᱟᱠᱟᱵ ᱮᱫᱟ᱾ ᱮᱱᱠᱷᱟᱱ ᱵᱟᱹᱨᱭᱟᱹᱲ ᱦᱮᱢᱵᱨᱚᱢ ᱫᱟᱫᱟᱣᱟᱜ ᱜᱟᱹᱞᱛᱤ ᱪᱮᱫ ᱦᱚᱸ ᱵᱟᱹᱱᱩᱜᱼᱟ᱾ ᱜᱟᱛᱮ ᱠᱚ, ᱵᱷᱤᱰᱤᱭᱳ ᱨᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮᱯᱮ ᱞᱟᱹᱭ ᱛᱟᱵᱚᱱᱟ, ᱟᱨ ᱞᱟᱭᱤᱠ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱛᱚᱵᱮ ᱱᱚᱰᱮ ᱜᱮ ᱡᱚᱦᱟᱨ᱾